ᱡᱚᱦᱟᱨ ᱜᱮ, ᱛᱮᱦᱮᱧᱟᱜ ᱵᱷᱤᱰᱤᱭᱳ ᱨᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱡᱟᱣ ᱞᱮᱠᱟ ᱜᱮ ᱛᱮᱦᱮᱧ ᱦᱚᱸ ᱟᱯᱮ ᱠᱚ ᱥᱟᱢᱟᱝ ᱨᱮ ᱵᱟᱨᱭᱟ ᱯᱮᱭᱟ ᱠᱚᱥᱪᱮᱱ ᱟᱹᱜᱩ ᱠᱟᱛᱮ ᱤᱧ ᱦᱮᱡ ᱥᱮᱴᱮᱨ ᱟᱠᱟᱱᱟ᱾ ᱡᱩᱫᱤ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱛᱟᱵᱚᱱ ᱯᱮ, ᱟᱨ ᱪᱮᱱᱮᱞ ᱨᱮ ᱱᱟᱣᱟ ᱜᱮᱯᱮ ᱦᱮᱡ ᱟᱠᱟᱱ ᱠᱷᱟᱱ ᱪᱮᱱᱮᱞ ᱥᱟᱵᱥᱠᱨᱟᱭᱤᱵ ᱛᱟᱵᱚᱱ ᱯᱮ, ᱟᱨ ᱥᱟᱵᱥᱠᱨᱟᱭᱤᱵ ᱠᱟᱛᱮ ᱵᱮᱞ ᱟᱭᱠᱚᱱ ᱴᱤᱯᱟᱹᱣ ᱠᱟᱛᱟ ᱵᱚᱱ ᱯᱮ᱾ ᱟᱫᱚ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱥᱮᱫ ᱵᱚᱱ ᱞᱟᱦᱟ ᱞᱮᱱ ᱜᱮ᱾ ᱛᱮᱦᱮᱧᱟᱜ ᱯᱟᱹᱦᱤᱞ ᱠᱚᱥᱪᱮᱱ ᱫᱚ, ᱢᱤᱫᱴᱮᱱ ᱴᱨᱟᱠ ᱰᱨᱟᱭᱵᱷᱟᱨ ᱱᱳ ᱮᱱᱴᱨᱤ ᱛᱮ ᱪᱟᱞᱟᱜ ᱠᱟᱱ ᱛᱟᱦᱮᱸ ᱠᱟᱱᱟ, ᱮᱱ ᱨᱮᱦᱚᱸ ᱴᱨᱟᱯᱷᱤᱠ ᱯᱩᱞᱤᱥ ᱪᱮᱫ ᱦᱚᱸ ᱵᱟᱠᱚ ᱢᱮᱛᱟ ᱫᱮᱭᱟ, ᱪᱮᱫᱟᱜ? ᱡᱩᱫᱤ ᱯᱮ ᱵᱟᱰᱟᱭ ᱠᱷᱟᱱ ᱨᱚᱲ ᱨᱩᱣᱟᱹᱲ ᱠᱚᱢᱮᱱᱴ ᱨᱮ ᱞᱟᱹᱭ ᱛᱟᱵᱚᱱ ᱯᱮ᱾ ᱪᱮᱫᱟᱜ ᱡᱮ ᱩᱱᱤ ᱰᱨᱟᱭᱵᱷᱟᱨ ᱫᱚ ᱛᱟᱲᱟᱢ ᱛᱮ ᱪᱟᱞᱟᱜ ᱠᱟᱱ ᱛᱟᱦᱮᱸ ᱠᱟᱱᱟ, ᱚᱱᱟ ᱤᱭᱟᱹᱛᱮ ᱩᱱᱠᱩ ᱯᱩᱞᱤᱥ ᱪᱮᱫ ᱦᱚᱸ ᱩᱱᱤ ᱵᱟᱠᱚ ᱢᱮᱛᱟᱣ ᱫᱮᱭᱟ᱾ ᱫᱚᱥᱟᱨ ᱱᱚᱢᱵᱚᱨ ᱠᱩᱠᱞᱤ, ᱢᱤᱫ ᱫᱤᱱ ᱟᱹᱰᱤ ᱛᱟᱹᱯᱤᱥ ᱮ ᱫᱟᱜ ᱠᱮᱫᱟ ᱟᱨ ᱢᱤᱫ ᱦᱚᱲ ᱵᱟᱡᱟᱨ ᱮ ᱪᱟᱞᱟᱣ ᱞᱮᱱᱟ ᱟᱨ ᱜᱚᱴᱟ ᱦᱚᱲᱢᱚᱭ ᱞᱚᱦᱚᱫ ᱮᱱᱟ, ᱢᱮᱱᱠᱷᱟᱱ ᱩᱱᱤᱭᱟᱜ ᱢᱤᱫᱴᱮᱱ ᱦᱚᱸ ᱵᱚᱦᱚᱜ ᱨᱮᱭᱟᱜ ᱩᱵ ᱵᱟᱝ ᱞᱚᱦᱚᱫ ᱞᱮᱱᱟ, ᱪᱤᱠᱟᱛᱮ? ᱟᱨ ᱩᱱᱤ ᱴᱷᱮᱱ ᱪᱟᱛᱚᱢ ᱦᱚᱸ ᱵᱟᱝ ᱛᱟᱦᱮᱸ ᱠᱟᱱᱟ᱾ ᱠᱚᱢᱮᱱᱴ ᱛᱟᱵᱚᱱ ᱯᱮ᱾ ᱪᱮᱫᱟᱜ ᱡᱮ ᱩᱱᱤᱭᱟᱜ ᱵᱚᱦᱚᱜ ᱨᱮ ᱢᱤᱫᱴᱮᱱ ᱦᱚᱸ ᱩᱵ ᱵᱟᱝ ᱛᱟᱦᱮᱸ ᱠᱟᱱᱟ, ᱢᱟᱱᱮ ᱴᱟᱠᱞᱮ ᱜᱮ ᱛᱟᱦᱮᱸ ᱠᱟᱱᱟ, ᱚᱱᱟ ᱤᱭᱟᱹᱛᱮ ᱵᱟᱝ ᱞᱚᱦᱚᱫ ᱞᱮᱱ ᱛᱟᱭᱟ᱾ ᱢᱤᱫᱴᱮᱱ ᱠᱚᱲᱟᱭ ᱛᱟᱦᱮᱸ ᱠᱟᱱᱟ, ᱧᱩᱛᱩᱢ ᱛᱟᱭ ᱫᱚ ᱨᱟᱭᱥᱮᱱ, ᱟᱨ ᱵᱟᱨᱭᱟ ᱠᱩᱲᱤ ᱠᱤᱱ ᱛᱟᱦᱮᱸ ᱠᱟᱱᱟ᱾ ᱯᱟᱹᱦᱤᱞᱤᱭᱟᱜ ᱧᱩᱛᱩᱢ ᱫᱚ ᱠᱩᱱᱟᱹᱢᱤ ᱟᱨ ᱫᱚᱥᱟᱨᱤᱭᱟᱜ ᱧᱩᱛᱩᱢ ᱫᱚ ᱯᱨᱤᱭᱚᱝᱠᱟ᱾ ᱟᱨ ᱩᱱᱠᱤᱱ ᱵᱟᱱᱟᱨ ᱜᱮ ᱩᱱᱤ ᱨᱮᱱ ᱞᱟᱵᱷᱟᱨ ᱠᱤᱱ ᱛᱟᱦᱮᱸ ᱠᱟᱱᱟ᱾ ᱟᱨ ᱠᱩᱱᱟᱹᱢᱤ ᱵᱟᱰᱟᱭ ᱠᱮᱫᱟ ᱡᱮ ᱨᱟᱭᱥᱮᱱᱟᱜ ᱪᱟᱠᱠᱟᱨ ᱯᱨᱤᱭᱚᱝᱠᱟ ᱥᱚᱸᱜᱮ ᱪᱟᱞᱟᱜ ᱠᱟᱱᱟ᱾ ᱟᱨ ᱢᱤᱫ ᱫᱤᱱ ᱯᱨᱤᱭᱚᱝᱠᱟ, ᱨᱟᱭᱥᱮᱱ ᱟᱨ ᱠᱩᱱᱟᱹᱢᱤ ᱢᱤᱫ ᱛᱮ ᱧᱟᱯᱟᱢᱮᱱ ᱛᱮᱠᱚ ᱜᱟᱯᱟᱞ ᱢᱟᱨᱟᱣ ᱠᱮᱫᱟ᱾ ᱨᱟᱭᱥᱮᱱ ᱩᱱᱠᱤᱱ ᱵᱟᱱᱟᱨ ᱮ ᱠᱩᱞᱤ ᱠᱮᱫ ᱠᱤᱱᱟ᱾ ᱯᱟᱹᱦᱤᱞ ᱨᱮ ᱠᱩᱱᱟᱹᱢᱤᱭ ᱠᱩᱞᱤ ᱠᱮᱫᱮᱭᱟ, "ᱟᱢ ᱤᱧ ᱞᱟᱹᱜᱤᱫ ᱛᱮ ᱪᱮᱫ ᱮᱢ ᱪᱤᱠᱟ ᱫᱟᱲᱮᱭᱟᱜᱼᱟ?" ᱠᱩᱱᱟᱹᱢᱤᱭ ᱨᱚᱲ ᱨᱩᱣᱟᱹᱲ ᱠᱮᱫᱟ, "ᱤᱧ ᱟᱢ ᱞᱟᱹᱜᱤᱫ ᱛᱮ ᱡᱤᱣᱤ ᱦᱚᱸᱧ ᱮᱢ ᱫᱟᱲᱮᱭᱟᱜᱼᱟ᱾" ᱤᱱᱟᱹ ᱠᱟᱛᱮ ᱫᱚᱥᱟᱨᱤᱡ ᱯᱨᱤᱭᱚᱝᱠᱟ ᱦᱚᱸᱭ ᱠᱩᱞᱤ ᱠᱮᱫᱮᱭᱟ᱾ ᱩᱱᱤ ᱢᱮᱱ ᱠᱮᱫᱟ, "ᱤᱧ ᱞᱟᱹᱜᱤᱫ ᱪᱮᱫ ᱮᱢ ᱪᱤᱠᱟ ᱫᱟᱲᱮᱭᱟᱜᱼᱟ?" ᱯᱨᱤᱭᱚᱝᱠᱟᱭ ᱢᱮᱱ ᱠᱮᱫᱟ, "ᱤᱧ ᱫᱚ ᱟᱢ ᱞᱟᱹᱜᱤᱫ ᱡᱤᱣᱤ ᱫᱚ ᱵᱟᱹᱧ ᱟᱞᱟᱭ ᱫᱟᱲᱮᱭᱟᱜᱼᱟ᱾ ᱛᱚᱵᱮ ᱟᱯᱮ ᱫᱚᱨᱥᱚᱠ ᱠᱚᱴᱷᱮᱱ ᱱᱮᱦᱚᱨ ᱛᱟᱦᱮᱱ ᱠᱟᱱᱟ, ᱱᱩᱠᱤᱱ ᱵᱟᱱᱟ ᱦᱚᱲ ᱢᱩᱫᱽ ᱨᱮ ᱚᱠᱚᱭᱴᱟᱜ ᱫᱚ ᱩᱱᱤ ᱨᱮᱱ ᱵᱟᱹᱦᱩᱭ ᱦᱩᱭ ᱫᱟᱲᱮ ᱠᱚᱜᱼᱟ? ᱩᱱᱠᱤᱱᱟᱜ ᱡᱚᱵᱟᱵ ᱟᱸᱡᱚᱢ ᱠᱟᱛᱮ ᱞᱟᱹᱭ ᱛᱟᱵᱚᱱ ᱯᱮ᱾ ᱮᱱᱥᱟᱨ ᱯᱮ ᱵᱟᱰᱟᱭ ᱠᱷᱟᱱ, ᱱᱚᱣᱟ ᱨᱮᱱᱟᱜ ᱨᱚᱲ ᱨᱩᱣᱟᱹᱲ ᱯᱮ ᱵᱟᱰᱟᱭ ᱠᱷᱟᱱ, ᱠᱚᱢᱮᱱᱴ ᱨᱮ ᱡᱟᱹᱨᱩᱲ ᱯᱮ ᱠᱚᱢᱮᱱᱴ ᱛᱟᱵᱚᱱᱟ᱾ ᱟᱯᱮᱭᱟᱜ ᱨᱚᱲ ᱨᱩᱣᱟᱹᱲ ᱪᱮᱫ? ᱠᱩᱱᱟᱹᱢᱤ ᱥᱮ ᱪᱮᱫ? ᱵᱟᱝ, ᱠᱩᱱᱟᱹᱢᱤ ᱫᱚ ᱵᱟᱝ᱾ ᱩᱱᱤ ᱨᱮᱱ ᱟᱥᱚᱞ ᱵᱟᱹᱦᱩ ᱫᱚᱭ ᱦᱩᱭᱩᱜᱼᱟ ᱯᱨᱤᱭᱚᱝᱠᱟ᱾ ᱪᱮᱫᱟᱜ ᱡᱮ ᱯᱨᱤᱭᱚᱝᱠᱟᱭ ᱢᱮᱱ ᱞᱮᱫᱟ, "ᱤᱧ ᱫᱚ ᱟᱢ ᱠᱷᱟᱹᱛᱤᱨ ᱛᱮ ᱡᱤᱣᱤ ᱵᱟᱹᱧ ᱟᱞᱟᱭ ᱫᱟᱲᱮᱭᱟᱜᱼᱟ᱾" ᱚᱱᱟ ᱠᱷᱟᱹᱛᱤᱨ ᱛᱮᱜᱮ ᱢᱮᱱ ᱞᱮᱫᱟ ᱩᱱᱤ ᱫᱚ, ᱪᱮᱫᱟᱜ ᱡᱮ ᱩᱱᱤ ᱫᱚ ᱨᱟᱭᱥᱮᱱ ᱛᱩᱞᱩᱡ ᱛᱟᱦᱮᱸ ᱥᱟᱱᱟ, ᱚᱱᱟ ᱤᱭᱟᱹ ᱛᱮᱜᱮ ᱩᱱᱤ ᱫᱚ ᱡᱤᱣᱤ ᱟᱞᱟᱭ ᱫᱷᱟᱹᱵᱤᱡ ᱫᱚ ᱵᱟᱭ ᱨᱚᱲ ᱞᱮᱫᱼᱟ᱾ ᱟᱨ ᱦᱟᱹᱱᱤᱴᱟᱜ ᱚᱠᱚᱭᱴᱟᱜ ᱠᱩᱱᱟᱹᱢᱤ, ᱩᱱᱤ ᱨᱚᱲ ᱠᱮᱫ ᱡᱤᱣᱤ ᱟᱞᱟᱭ ᱫᱷᱟᱹᱵᱤᱡ, ᱩᱱᱤ ᱫᱚ ᱱᱩᱭᱴᱟᱜ ᱠᱩᱲᱤ ᱤᱢᱯᱨᱮᱥ ᱦᱚᱪᱚᱭ ᱞᱟᱹᱜᱤᱫ ᱮ ᱨᱚᱲ ᱞᱮᱫᱼᱟ᱾ ᱢᱮᱱᱠᱷᱟᱱ ᱟᱥᱚᱞᱮ ᱩᱱᱤ ᱨᱮᱱ ᱵᱟᱹᱦᱩ ᱫᱚᱭ ᱦᱩᱭᱩᱜᱼᱟ ᱯᱨᱤᱭᱚᱝᱠᱟ᱾ ᱵᱷᱤᱰᱤᱭᱳ ᱯᱮ ᱠᱩᱥᱤᱭᱟᱱ ᱠᱷᱟᱱ ᱢᱤᱫᱴᱮᱱ ᱞᱟᱭᱤᱠ ᱟᱜ ᱛᱟᱵᱚᱱ ᱯᱮ, ᱟᱨᱦᱚᱸ ᱱᱚᱝᱠᱟᱱ ᱵᱷᱤᱰᱤᱭᱳ ᱧᱟᱢ ᱞᱟᱹᱜᱤᱫ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ, ᱥᱟᱶᱛᱮ ᱵᱮᱞ ᱟᱭᱠᱚᱱ ᱦᱚᱸ ᱴᱤᱯᱟᱹᱣ ᱠᱟᱛᱟᱵᱚᱱ ᱯᱮ᱾ ᱢᱟ ᱮᱱᱠᱷᱟᱱ ᱡᱚᱛᱚ ᱠᱚ ᱡᱚᱦᱟᱨ᱾